ᱟᱞᱮ ᱛᱮᱦᱮᱧ ᱟᱢ ᱞᱮ ᱵᱮᱱᱟᱣ ᱟᱠᱟᱫ ᱢᱮᱭᱟ, ᱛᱮᱦᱮᱧ ᱞᱮ ᱵᱮᱱᱟᱣ ᱟᱠᱟᱫ ᱢᱮᱭᱟ ᱢᱟᱱᱮ ᱜᱟᱯᱟ ᱫᱤᱱ ᱨᱮ ᱟᱢ ᱦᱚᱸᱞᱮ ᱨᱟᱹᱯᱩᱫ ᱫᱟᱲᱮᱭᱟᱢᱟ᱾ ᱡᱟᱦᱟᱸᱭ ᱵᱮᱱᱟᱣᱟ ᱩᱱᱤ ᱫᱚ ᱨᱟᱹᱯᱩᱫ ᱦᱚᱸᱭ ᱫᱟᱲᱮᱭᱟᱜᱼᱟ᱾ ᱚᱨᱡᱩᱱ ᱢᱩᱨᱢᱩ, ᱥᱴᱮᱴ ᱡᱮᱱᱟᱨᱮᱞ ᱥᱮᱠᱨᱮᱴᱟᱨᱤ, ᱢᱟᱥ ᱟᱨᱢᱤ᱾ ᱥᱚᱪᱤᱵᱟᱞᱚᱭ ᱨᱮ ᱦᱟᱭᱟᱨ ᱮᱡᱩᱠᱮᱥᱚᱱ ᱰᱤᱯᱟᱨᱴᱢᱮᱱᱴ ᱨᱮᱱᱟᱜ PTC section ᱪᱟᱞᱟᱣ ᱠᱟᱛᱮ ᱚᱸᱰᱮᱱᱤᱡ ᱰᱮᱯᱩᱴᱤ ᱰᱟᱭᱨᱮᱠᱴᱚᱨ ᱨᱚᱡᱚᱛ ᱠᱩᱢᱟᱨ ᱢᱟᱱᱥᱤᱝ ᱢᱤᱫ ᱫᱚᱯᱷᱟ ᱫᱟᱹᱵᱤ ᱥᱟᱠᱟᱢ ᱤᱧ ᱪᱟᱞ ᱟᱠᱟᱫᱮᱭᱟ᱾ ᱥᱟᱶᱛᱮ ᱟᱹᱰᱤ ᱠᱮᱴᱮᱡ ᱛᱤᱧ ᱫᱟᱹᱵᱤ ᱟᱠᱟᱫᱼᱟ ᱡᱮ ᱨᱮᱵᱷᱮᱱᱤᱭᱩ ᱮᱱᱰ ᱰᱤᱡᱟᱥᱴᱟᱨ ᱢᱮᱱᱮᱡᱢᱮᱱᱴ ᱯᱟᱥᱴᱟ ᱥᱮᱫ ᱠᱷᱚᱱ 2023 ᱥᱟᱞ ᱨᱮᱱᱟᱜ ᱪᱷᱩᱴᱤ ᱛᱟᱹᱞᱤᱠᱟ ᱨᱮ ᱵᱟᱹᱭᱥᱟᱹᱠᱷ ᱠᱩᱱᱟᱹᱢᱤ ᱯᱚᱱᱰᱤᱛ ᱨᱚᱜᱷᱩᱱᱟᱛᱷ ᱢᱩᱨᱢᱩ ᱡᱚᱭᱚᱱᱛᱤ ᱴᱷᱟᱶ ᱮ ᱧᱟᱢ ᱟᱠᱟᱫᱼᱟ᱾ ᱢᱮᱱᱠᱷᱟᱱ ᱦᱟᱭᱟᱨ ᱮᱡᱩᱠᱮᱥᱚᱱ ᱰᱤᱯᱟᱨᱴᱢᱮᱱᱴ ᱟᱨ ᱥᱠᱩᱞ ᱮᱱᱰ ᱢᱟᱥ ᱮᱡᱩᱠᱮᱥᱚᱱ ᱰᱤᱯᱟᱨᱴᱢᱮᱱᱴ ᱯᱟᱥᱴᱟ ᱥᱮᱫ ᱠᱷᱚᱱ 2023 ᱥᱟᱞ ᱨᱮᱱᱟᱜ ᱪᱷᱩᱴᱤ ᱛᱟᱹᱞᱤᱠᱟ ᱨᱮ ᱱᱚᱣᱟ ᱴᱷᱟᱶ ᱵᱟᱭ ᱧᱟᱢ ᱟᱠᱟᱫᱼᱟ᱾ ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱛᱩᱞᱩᱡ ᱟᱹᱰᱤ ᱢᱟᱨᱟᱝ ᱚᱯᱚᱢᱟᱱ ᱠᱟᱱᱟ, ᱟᱹᱰᱤ ᱢᱟᱨᱟᱝ ᱚᱥᱚᱱᱢᱟᱱ ᱠᱟᱱᱟ᱾ ᱱᱚᱣᱟ ᱫᱚ ᱟᱞᱮ ᱞᱮ ᱱᱤᱫᱷᱟᱹᱣᱮᱜᱼᱟ ᱟᱨ ᱟᱹᱰᱤ ᱠᱮᱴᱮᱡ ᱛᱮᱞᱮ ᱵᱤᱨᱳᱫᱷᱮᱜᱼᱟ᱾ ᱛᱮᱦᱮᱧ ᱢᱚᱦᱟᱞᱚᱭᱟ ᱟᱨ ᱡᱚᱱᱢᱟᱥᱴᱚᱢᱤ, ᱡᱟᱦᱟᱸ ᱠᱤ ᱯᱚᱱᱚᱛ ᱥᱚᱨᱠᱟᱨ ᱪᱷᱩᱴᱤ ᱛᱟᱹᱞᱤᱠᱟ ᱨᱮ ᱵᱟᱭ ᱫᱚᱦᱚ ᱟᱠᱟᱫᱼᱟ ᱟᱨ ᱪᱷᱩᱴᱤ ᱞᱮᱠᱟ ᱛᱮᱦᱚᱸ ᱵᱟᱭ ᱜᱷᱳᱥᱱᱟ ᱟᱠᱟᱫᱼᱟ, ᱚᱱᱟ ᱛᱮᱦᱮᱧ ᱥᱤᱠᱠᱷᱟ ᱵᱤᱵᱷᱟᱜᱽ ᱟᱡᱟᱜ ᱪᱷᱩᱴᱤ ᱛᱟᱹᱞᱤᱠᱟ ᱨᱮ ᱴᱷᱟᱶ ᱮ ᱮᱢ ᱟᱠᱟᱫᱼᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱚᱭᱚᱱᱛᱤ, ᱱᱚᱣᱟ ᱫᱚ ᱯᱚᱱᱚᱛ ᱥᱚᱨᱠᱟᱨ ᱥᱚᱢᱯᱩᱨᱱᱚ ᱥᱚᱨᱠᱟᱨᱤ ᱪᱷᱩᱴᱤ ᱞᱮᱠᱟᱛᱮ ᱜᱷᱳᱥᱱᱟ ᱟᱠᱟᱫ, ᱢᱮᱱᱠᱷᱟᱱ ᱛᱮᱦᱮᱧ ᱥᱤᱠᱠᱷᱟ ᱵᱤᱵᱷᱟᱜᱽ ᱟᱡᱟᱜ ᱪᱷᱩᱴᱤ ᱛᱟᱹᱞᱤᱠᱟ ᱨᱮ ᱴᱷᱟᱶ ᱵᱟᱭ ᱮᱢ ᱟᱠᱟᱫᱼᱟ᱾ ᱟᱜᱟᱢ ᱫᱤᱱ ᱨᱮ ᱟᱹᱰᱤ ᱞᱚᱜᱚᱱ, ᱟᱹᱰᱤ ᱩᱥᱟᱹᱨᱟ ᱥᱤᱠᱠᱷᱟ ᱵᱤᱵᱷᱟᱜᱽ ᱡᱩᱫᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱚᱭᱚᱱᱛᱤ ᱥᱚᱨᱠᱟᱨᱤ ᱪᱷᱩᱴᱤ ᱞᱮᱠᱟᱛᱮ ᱵᱟᱭ ᱜᱷᱳᱥᱱᱟᱭᱟ, ᱮᱱᱠᱷᱟᱱ ᱜᱩᱨᱩ ᱜᱚᱢᱠᱮᱭᱟᱜ ᱢᱟᱹᱱ ᱥᱚᱱᱢᱟᱱ ᱞᱟᱹᱜᱤᱫ ᱛᱮ, ᱥᱟᱱᱛᱟᱲᱤ ᱯᱟᱹᱨᱥᱤ ᱞᱟᱹᱜᱤᱫ ᱛᱮ, ᱚᱞ ᱪᱤᱠᱤ ᱞᱟᱹᱜᱤᱫ ᱛᱮ ᱟᱞᱮ ᱢᱟᱥ ᱟᱨᱢᱤ ᱯᱟᱥᱴᱟ ᱥᱮᱫ ᱠᱷᱚᱱ ᱨᱟᱡᱽᱡᱚ ᱵᱭᱟᱯᱤ ᱟᱱᱫᱳᱞᱚᱱ ᱞᱟᱹᱜᱤᱫ ᱞᱮ ᱵᱚᱲᱦᱮᱜᱼᱟ᱾ ᱜᱚᱢᱠᱮ, ᱱᱮ ᱦᱟᱹᱞᱤ ᱜᱮ ᱟᱹᱵᱤᱱ ᱵᱷᱩᱵᱽᱱᱮᱥᱚᱨ ᱵᱤᱱ ᱪᱟᱞᱟᱣ ᱞᱮᱱᱟ, ᱟᱹᱵᱤᱱᱟᱜ ᱫᱟᱹᱵᱤ ᱥᱟᱠᱟᱢ ᱦᱚᱸ ᱟᱹᱰᱤ ᱡᱚᱛᱷᱟᱛ ᱜᱮᱭᱟ᱾ ᱟᱨ ᱠᱤᱪᱷᱩ ᱫᱤᱱ ᱞᱟᱦᱟᱨᱮ ᱢᱚᱭᱩᱨᱵᱷᱚᱸᱡᱽ ᱵᱚᱱᱫ ᱞᱮᱫᱼᱟ ᱯᱮ ᱟᱨ ᱟᱹᱰᱤ ᱢᱟᱨᱟᱝ ᱯᱮ ᱟᱱᱫᱳᱞᱚᱱ ᱞᱮᱫᱼᱟ᱾ ᱩᱱᱟᱹᱜ ᱟᱱᱫᱳᱞᱚᱱ ᱯᱚᱨᱮ ᱦᱚᱸ ᱥᱚᱨᱠᱟᱨ ᱟᱯᱮᱭᱟᱜ ᱠᱟᱛᱷᱟ ᱪᱮᱫᱟᱜ ᱵᱟᱭ ᱢᱮᱫ ᱞᱩᱛᱩᱨᱟᱜ ᱠᱟᱱᱟ? ᱥᱟᱱᱟᱢ ᱠᱚᱵᱚᱱ ᱵᱟᱲᱟᱭ ᱜᱮᱭᱟ, ᱡᱚᱠᱷᱚᱱ ᱤᱞᱮᱠᱥᱚᱱ ᱥᱮᱴᱮᱨᱚᱜᱼᱟ, ᱩᱱ ᱥᱚᱢᱚᱭ ᱥᱚᱨᱠᱟᱨ ᱡᱟᱦᱟᱱᱟᱜ ᱵᱟᱝ ᱡᱟᱦᱟᱱᱟᱜ ᱮ ᱜᱷᱳᱥᱱᱟᱭ ᱜᱮᱭᱟ, ᱟᱨ ᱤᱞᱮᱠᱥᱚᱱ ᱪᱟᱵᱟ ᱞᱮᱱᱠᱷᱟᱱ ᱚᱱᱟ ᱴᱷᱤᱠ ᱵᱷᱟᱵᱮ ᱨᱮ ᱠᱟᱨᱡᱚᱠᱟᱨᱤ ᱠᱟᱱᱟ ᱥᱮ ᱵᱟᱝᱟ, ᱟᱨ ᱟᱵᱚᱣᱟᱜ ᱦᱚᱠ ᱟᱨ ᱚᱫᱷᱤᱠᱟᱨ ᱡᱟᱦᱟᱸ ᱛᱟᱦᱮᱱ ᱠᱟᱱᱟ, ᱚᱱᱟᱢ ᱫᱟᱹᱵᱤ ᱨᱮᱦᱚᱸ ᱥᱚᱨᱠᱟᱨ ᱵᱟᱭ ᱟᱸᱡᱚᱢᱮᱜᱼᱟ ᱟᱨ ᱥᱚᱨᱠᱟᱨᱮ ᱛᱷᱤᱨ ᱛᱷᱟᱨ ᱠᱚᱜ ᱠᱟᱱᱟ᱾ ᱡᱟᱦᱟᱸ ᱞᱮᱠᱟ ᱡᱟᱹᱯᱩᱫ ᱫᱤᱱ ᱥᱮᱴᱮᱨ ᱞᱮᱱᱠᱷᱟᱱ ᱨᱮᱴᱚ ᱠᱚ ᱚᱰᱚᱠᱚᱜᱼᱟ, ᱨᱮᱴᱚ ᱠᱚ ᱨᱟᱜᱟ, ᱡᱟᱹᱯᱩᱫ ᱪᱟᱵᱟ ᱞᱮᱱᱠᱷᱟᱱ ᱡᱷᱚᱛᱚ ᱠᱚ ᱵᱚᱞᱚ ᱵᱟᱭᱚᱜᱼᱟ᱾ ᱛᱮᱦᱮᱧ ᱥᱚᱨᱠᱟᱨ ᱱᱩᱱᱟᱹᱜ ᱵᱚᱨᱥᱚ ᱫᱷᱟᱹᱵᱤᱡ ᱱᱚᱣᱟ ᱳᱰᱤᱥᱟ ᱨᱮ ᱨᱟᱡᱽ ᱠᱮᱜᱼᱟᱭ, ᱳᱰᱤᱥᱟ ᱥᱟᱥᱚᱱ ᱠᱮᱜᱼᱟ, ᱥᱟᱥᱚᱱ ᱥᱟᱥᱚᱱ ᱛᱮ ᱱᱩᱭ ᱥᱚᱨᱠᱟᱨ ᱫᱚ ᱯᱩᱨᱟᱹ ᱢᱟᱨᱮ ᱪᱟᱵᱟ ᱟᱠᱟᱱᱟ, ᱦᱟᱲᱟᱢ ᱪᱟᱵᱟ ᱟᱠᱟᱱᱟᱭ᱾ ᱟᱨ ᱦᱟᱨᱛᱟ ᱠᱚ ᱯᱩᱨᱟᱹ ᱫᱟᱹᱨᱭᱟᱹ ᱪᱟᱵᱟ ᱟᱠᱟᱱ ᱛᱟᱭᱟ᱾ ᱛᱮᱦᱮᱧ ᱜᱟᱹᱣᱤᱡ ᱟᱠᱟᱱ ᱨᱮᱦᱚᱸ ᱵᱟᱭ ᱵᱟᱲᱟᱭ ᱫᱟᱲᱮᱭᱟᱜ ᱠᱟᱱᱟ᱾ ᱡᱟᱦᱟᱸ ᱞᱮᱠᱟ ᱨᱮᱴᱚ ᱦᱩᱰᱤᱧ ᱥᱚᱢᱚᱭ ᱪᱩᱯᱤᱭᱟ ᱠᱚᱣᱟ, ᱥᱮᱬᱟ ᱠᱟᱛᱮ ᱫᱚ ᱪᱩᱯᱤ ᱵᱟᱹᱲᱤᱡ ᱛᱟᱠᱚᱣᱟ᱾ ᱛᱮᱦᱮᱧ ᱥᱚᱨᱠᱟᱨᱟᱜ ᱪᱩᱯᱤ ᱵᱟᱹᱲᱤᱡ ᱠᱟᱱᱟ, ᱪᱟᱭᱞᱚᱢ ᱵᱟᱹᱱᱩᱜ ᱛᱟᱭᱟ᱾ ᱛᱮᱦᱮᱧ ᱩᱱᱤ ᱥᱚᱨᱠᱟᱨ ᱟᱵᱚ ᱢᱟᱱᱮ ᱜᱚᱦᱚᱲ ᱛᱮᱦᱚᱸ ᱵᱟᱵᱚᱱ ᱴᱟᱨᱦᱟᱣ ᱫᱟᱲᱮᱭᱟᱜᱼᱟ᱾ ᱚᱱᱮ ᱚᱱᱠᱟ ᱛᱮᱦᱮᱧ ᱩᱱᱟᱹᱜ ᱵᱚᱱ ᱠᱟᱞᱠᱟᱞᱟᱜ ᱠᱟᱱᱟ, ᱩᱱᱟᱹᱜ ᱵᱚᱱ ᱫᱟᱹᱵᱤᱭᱮᱜᱼᱟ ᱦᱚᱠ ᱟᱨ ᱚᱫᱷᱤᱠᱟᱨ ᱠᱷᱟᱹᱛᱤᱨ᱾ ᱱᱚᱣᱟ ᱢᱚᱭᱩᱨᱵᱷᱚᱸᱡᱽ ᱨᱤᱱ ᱚᱞᱪᱤᱠᱤ ᱢᱟᱪᱮᱛ ᱟᱨ ᱢᱩᱱᱰᱟᱹᱨᱤ ᱢᱟᱪᱮᱛ ᱠᱚ ᱨᱟᱡᱽᱫᱷᱟᱱᱤ ᱨᱮ ᱱᱤᱛ ᱫᱷᱟᱹᱵᱤᱡ ᱢᱮᱱᱟᱜ ᱠᱚᱣᱟ, ᱩᱱᱠᱩ ᱥᱟᱞᱟᱜ ᱵᱟᱭ ᱧᱟᱯᱟᱢ ᱠᱟᱱᱟ, ᱩᱱᱠᱩᱣᱟᱜ ᱫᱟᱹᱵᱤ ᱵᱟᱭ ᱟᱸᱡᱚᱢᱮᱜᱼᱟ, ᱩᱱᱠᱩ ᱥᱮᱫ ᱵᱟᱭ ᱠᱚᱭᱚᱜᱮᱜᱼᱟ᱾ ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱢᱮᱱᱠᱷᱟᱱ ᱤᱧ ᱛᱮᱦᱮᱧ ᱱᱚᱣᱟ ᱟᱯᱮᱭᱟᱜ YouTube channel, social media channel ᱢᱟᱫᱽᱫᱷᱚᱢ ᱛᱮ ᱞᱟᱹᱭ ᱥᱟᱱᱟᱧ ᱠᱟᱱᱟ, ᱥᱚᱨᱠᱟᱨ ᱱᱤᱱᱟᱹᱜ ᱴᱷᱤᱠᱟᱹᱭ ᱢᱟ, ᱟᱞᱮ ᱛᱮᱦᱮᱧ ᱟᱢ ᱞᱮ ᱵᱮᱱᱟᱣ ᱟᱠᱟᱫ ᱢᱮᱭᱟ, ᱛᱮᱦᱮᱧ ᱞᱮ ᱵᱮᱱᱟᱣ ᱟᱠᱟᱫ ᱢᱮᱭᱟ ᱢᱟᱱᱮ ᱜᱟᱯᱟ ᱫᱤᱱ ᱨᱮ ᱟᱢ ᱦᱚᱸᱞᱮ ᱨᱟᱹᱯᱩᱫ ᱫᱟᱲᱮᱭᱟᱢᱟ᱾ ᱡᱟᱦᱟᱸᱭ ᱵᱮᱱᱟᱣᱟ ᱩᱱᱤ ᱫᱚ ᱨᱟᱹᱯᱩᱫ ᱦᱚᱸᱭ ᱫᱟᱲᱮᱭᱟᱜᱼᱟ᱾ ᱱᱚᱣᱟ ᱵᱷᱟᱹᱜᱤ ᱴᱷᱤᱠᱮ ᱴᱷᱤᱠᱟᱹᱭ ᱢᱟ ᱥᱚᱨᱠᱟᱨ᱾ ᱡᱟᱦᱟᱸ ᱞᱮᱠᱟ ᱞᱟᱹᱭᱚᱜᱼᱟ, ᱧᱮᱞᱚᱜᱼᱟ ᱡᱮ ᱢᱚᱭᱩᱨᱵᱷᱚᱸᱡᱽ ᱢᱟ ᱠᱷᱚᱱᱤᱡᱽ ᱥᱚᱢᱯᱚᱫ ᱫᱚ ᱢᱤᱫᱴᱤᱡ ᱡᱤᱞᱟ ᱠᱟᱱᱟ, ᱟᱨ ᱢᱚᱭᱩᱨᱵᱷᱚᱸᱡᱽ ᱯᱚᱱᱚᱛ ᱨᱮᱜᱮ ᱪᱮᱫᱟᱜ ᱟᱵᱚ ᱨᱮᱸᱜᱮᱡ ᱦᱚᱲ ᱡᱟᱹᱥᱛᱤ ᱵᱚᱱ ᱧᱮᱞᱚᱜ ᱠᱟᱱᱟ? ᱮᱠᱟᱞ ᱜᱮ, ᱛᱮᱦᱮᱧ ᱡᱩᱫᱤ ᱵᱷᱟᱨᱚᱛ ᱵᱚᱨᱥᱚ ᱨᱮᱱᱟᱜ ᱤᱛᱤᱦᱟᱥ ᱵᱚᱱ ᱧᱮᱞᱟ, ᱜᱩᱜᱩᱞ ᱠᱚᱨᱮ ᱥᱟᱨᱪ ᱵᱤᱱ, ᱥᱟᱱᱟᱢ ᱦᱚᱲ ᱢᱮᱛᱟ ᱠᱚᱣᱟ ᱜᱩᱜᱩᱞ ᱨᱮ ᱥᱟᱨᱪ ᱛᱟᱵᱚᱱ ᱯᱮ ᱟᱨ ᱧᱮᱞ ᱯᱮ ᱢᱚᱭᱩᱨᱵᱷᱚᱸᱡᱽ ᱫᱚ ᱛᱤᱱᱟᱹᱜ, ᱮᱠᱪᱩᱭᱮᱞᱤ ᱢᱚᱭᱩᱨᱵᱷᱚᱸᱡᱽ ᱫᱚ ᱟᱹᱰᱤ ᱠᱤᱥᱟᱹᱬ ᱫᱤᱥᱚᱢ ᱠᱟᱱᱟ, ᱟᱹᱰᱤ ᱠᱤᱥᱟᱹᱬ ᱡᱤᱞᱟᱹ ᱠᱟᱱᱟ᱾ ᱢᱮᱱᱠᱷᱟᱱ ᱧᱩᱛᱩᱢ ᱛᱮᱜᱮ ᱠᱤᱥᱟᱹᱬ ᱟᱨ ᱱᱚᱰᱮᱱ ᱠᱚ ᱦᱚᱲ ᱫᱚ ᱡᱚᱛᱚ ᱵᱚᱱ ᱨᱮᱸᱜᱮᱡ ᱜᱮᱭᱟ᱾ ᱵᱷᱟᱨᱚᱛ ᱵᱚᱨᱥᱚ ᱨᱮᱱᱟᱜ ᱯᱩᱭᱞᱩ ᱞᱩᱦᱟ ᱠᱷᱚᱱᱤ ᱦᱩᱭᱩᱜ ᱠᱟᱱᱟ ᱜᱚᱨᱩ ᱢᱚᱭᱥᱟᱬᱤ, ᱡᱟᱦᱟᱸ ᱠᱤ ᱟᱵᱚ ᱱᱚᱣᱟ ᱵᱷᱚᱸᱡᱽ ᱫᱤᱥᱚᱢ ᱨᱮ ᱢᱮᱱᱟᱜᱼᱟ᱾ ᱛᱚ ᱱᱤᱛᱚᱜ ᱵᱚᱱ ᱩᱭᱦᱟᱹᱨ ᱢᱟ ᱛᱟᱦᱞᱮ ᱵᱷᱚᱸᱡᱽ ᱫᱤᱥᱚᱢ ᱱᱤᱛᱚᱜ ᱚᱠᱟ ᱴᱷᱟᱶ ᱨᱮ ᱢᱮᱱᱟᱜ ᱟᱠᱟᱫ? ᱛᱮᱦᱮᱧ ᱱᱚᱰᱮ ᱠᱷᱚᱱᱤ ᱠᱷᱟᱫᱟᱱ ᱨᱮ ᱵᱷᱚᱨᱯᱩᱨ, ᱱᱚᱰᱮ ᱠᱷᱚᱱ ᱠᱚᱧᱪᱟᱢᱟᱞ ᱪᱟᱞᱟᱜ ᱠᱟᱱᱟ, ᱡᱟᱡᱽᱯᱩᱨ ᱯᱷᱟᱡᱽᱯᱩᱨ ᱨᱮᱱᱟᱜ ᱵᱤᱠᱟᱥ ᱦᱩᱭᱩᱜ ᱠᱟᱱᱟ, ᱚᱸᱰᱮᱱ ᱠᱷᱚᱱ ᱦᱚᱲ ᱨᱳᱡᱽᱜᱟᱨ ᱠᱚ ᱧᱟᱢᱮᱜᱼᱟ᱾ ᱢᱮᱱᱠᱷᱟᱱ ᱟᱵᱚᱨᱮᱱ ᱦᱚᱲ ᱫᱚ ᱱᱚᱰᱮ ᱱᱟᱞᱦᱟ ᱞᱟᱹᱜᱤᱫ ᱜᱩᱡᱽᱨᱟᱴ ᱠᱚ ᱪᱟᱞᱟᱜ ᱠᱟᱱᱟ᱾ ᱛᱮᱦᱮᱧ ᱢᱚᱭᱩᱨᱵᱷᱚᱸᱡᱽ ᱡᱤᱞᱟ ᱟᱹᱰᱤ ᱨᱮᱸᱜᱮᱡ ᱡᱤᱞᱟ, 100 ᱡᱚᱱ ᱠᱷᱚᱱ 45 ᱡᱚᱱ ᱵᱚᱱ ᱦᱩᱭᱩᱜ ᱠᱟᱱᱟ ᱱᱚᱣᱟ ᱢᱚᱭᱩᱨᱵᱷᱚᱸᱡᱽ ᱡᱤᱞᱟ ᱨᱮ ᱨᱮᱸᱜᱮᱡ ᱦᱚᱲ᱾ ᱛᱮᱦᱮᱧ ᱢᱚᱭᱩᱨᱵᱷᱚᱸᱡᱽ ᱫᱚ ᱨᱮᱸᱜᱮᱡ, ᱢᱮᱱᱠᱷᱟᱱ ᱠᱚᱴᱚᱠ, ᱵᱷᱩᱵᱽᱱᱮᱥᱚᱨ ᱛᱮᱦᱮᱧ ᱚᱠᱟ ᱨᱮᱱᱟᱜ ᱯᱩᱭᱥᱟᱹ ᱛᱮ ᱛᱮᱦᱮᱧ ᱚᱸᱰᱮ ᱩᱱᱟᱹᱜ ᱪᱚᱠᱟᱪᱚᱠ? ᱟᱵᱚᱣᱟᱜ ᱯᱩᱭᱥᱟᱹ ᱠᱟᱱᱟ᱾